ᱡᱚᱦᱟᱨ ᱜᱮ᱾ SWS season 1 ᱨᱮᱱᱟᱜ ᱥᱮᱠᱮᱱᱰ ᱨᱟᱣᱩᱱᱰ ᱨᱮ ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱸᱭᱮᱱᱟ᱾ ᱟᱨ ᱚᱱᱟ ᱥᱟᱶᱛᱮ ᱛᱮᱦᱮᱧᱟᱜ ᱱᱚᱣᱟ ᱮᱯᱤᱥᱳᱰ ᱨᱮ ᱢᱟᱹᱭ ᱨᱟᱭᱢᱩᱱᱤ ᱵᱮᱥᱨᱟ, ᱩᱱᱤ ᱦᱚᱸ ᱥᱮᱠᱮᱱᱰ ᱨᱟᱣᱩᱱᱰ ᱨᱮ ᱥᱟᱹᱜᱩᱱ ᱫᱟᱨᱟᱢ ᱫᱚᱥᱨᱟ ᱠᱟᱨᱛᱮ ᱛᱟᱦᱮᱸᱭᱮᱱᱟ᱾ ᱡᱚᱦᱟᱨ ᱜᱮ ᱢᱟᱹᱭ᱾ ᱡᱚᱦᱟᱨ᱾ ᱦᱮᱸ, ᱯᱩᱭᱞᱩ ᱨᱤᱧ ᱢᱮᱱᱟ ᱡᱮ ᱱᱚᱣᱟ ᱨᱮᱱᱟᱜ ᱠᱚᱝᱜᱨᱟᱪᱩᱞᱮᱥᱚᱱ ᱮᱢ ᱥᱟᱶ ᱥᱟᱶᱛᱮ ᱡᱮ ᱛᱮᱦᱮᱧ ᱟᱵᱚ SWS ᱨᱮ ᱡᱟᱦᱟᱸ ᱛᱤᱱᱟᱹᱜ ᱜᱮ ᱱᱤᱛ ᱫᱷᱟᱹᱵᱤᱡ ᱵᱷᱤᱰᱤᱭᱳ ᱵᱚᱱ ᱟᱲᱟᱜ ᱠᱟᱜᱼᱟ, ᱚᱱᱟ ᱵᱷᱤᱛᱤᱨ ᱨᱮ ᱟᱢᱟᱜ ᱵᱷᱤᱰᱤᱭᱳ ᱨᱮ 100K ᱯᱟᱨᱚᱢ ᱟᱠᱟᱫᱼᱟᱭ, ᱚᱱᱟ ᱞᱟᱹᱜᱤᱫ ᱛᱮᱦᱚᱸ ᱠᱚᱝᱜᱨᱟᱪᱩᱞᱮᱥᱚᱱ, ᱟᱭᱢᱟ ᱥᱟᱨᱦᱟᱣ᱾ ᱛᱚ ᱟᱹᱰᱤ ᱵᱮᱥ ᱠᱟᱛᱷᱟ᱾ ᱛᱮᱦᱮᱧ ᱱᱚᱣᱟ SWS ᱨᱮᱱᱟᱜ ᱱᱚᱣᱟ ᱥᱮᱠᱮᱱᱰ ᱨᱟᱣᱩᱱᱰ ᱨᱮ ᱟᱵᱚᱨᱮᱱ ᱚᱰᱤᱭᱮᱱᱥ ᱠᱚᱦᱚᱸ ᱯᱟᱞᱮ ᱮᱠᱥᱟᱭᱤᱴᱢᱮᱱᱴ ᱢᱮᱱᱟᱜ ᱠᱚᱜᱮᱭᱟ, ᱡᱷᱚᱛᱚ ᱦᱚᱲ ᱵᱷᱟᱹᱜᱤ ᱵᱷᱟᱹᱜᱤ ᱟᱯᱮ ᱯᱟᱨᱯᱷᱚᱨᱢ ᱯᱮ ᱮᱢ ᱛᱟᱵᱚᱱᱟ᱾ ᱟᱫᱚ ᱡᱟᱠ ᱜᱮ, ᱮᱛᱚᱦᱚᱵ ᱢᱟᱲᱟᱝ ᱨᱮ ᱱᱟᱥᱮᱱᱟᱜ ᱠᱚᱢ ᱵᱮᱥᱤ ᱵᱟᱰᱟᱭ ᱡᱚᱝ ᱨᱮᱱᱟᱜ ᱠᱟᱛᱷᱟ ᱡᱮ ᱱᱤᱛᱚᱜ ᱟᱯᱮᱭᱟᱜ ᱯᱷᱮᱢᱤᱞᱤ ᱵᱮᱠᱜᱨᱟᱣᱩᱱᱰ ᱪᱮᱛᱟᱱ ᱨᱮ ᱛᱤᱱᱟᱹᱜ ᱜᱟᱱ ᱞᱟᱹᱭ ᱜᱟᱱᱚᱜ ᱠᱷᱟᱱ ᱱᱟᱥᱮᱱᱟᱜ ᱵᱟᱰᱟᱭ ᱦᱚᱪᱚ ᱵᱚᱱ ᱢᱮ᱾ ᱟᱞᱮ ᱫᱚ ᱚᱲᱟᱜ ᱨᱮ ᱟᱭᱳ ᱢᱮᱱᱟᱭᱟ, ᱫᱟᱫᱟ ᱢᱮᱱᱟᱭᱟ, ᱫᱟᱹᱭ ᱢᱮᱱᱟᱭᱟ ᱟᱨ ᱤᱧ ᱠᱷᱚᱱ ᱦᱩᱰᱤᱧ ᱠᱤᱱ ᱵᱟᱨᱭᱟ ᱵᱟᱹᱵᱩ ᱛᱟᱹᱠᱤᱱ ᱢᱮᱱᱟᱜ ᱠᱤᱱᱟ᱾ ᱟᱪᱪᱷᱟ᱾ ᱟᱨ ᱵᱟᱵᱟ ᱫᱚ 2010 ᱨᱮ ᱰᱮᱛᱷ ᱦᱩᱭ ᱟᱠᱟᱱᱟ ᱛᱟᱹᱠᱤᱱ᱾ ᱟᱪᱪᱷᱟ, ᱟᱪᱪᱷᱟ᱾ ᱟᱨ ᱫᱟᱫᱟ ᱛᱟᱹᱠᱤᱱ ᱫᱚ ᱵᱟᱨᱦᱮ ᱨᱮ ᱢᱮᱱᱟᱜ ᱵᱟᱨᱦᱮ ᱨᱮ ᱢᱮᱱᱟᱜ ᱠᱤᱱᱟ᱾ ᱱᱚᱜᱼᱚᱭ ᱡᱮ ᱟᱢᱮᱢ ᱥᱮᱨᱮᱧᱮᱜᱼᱟ, ᱡᱚᱛᱚ ᱦᱚᱲ ᱠᱩᱥᱤ ᱠᱚ ᱵᱩᱡᱷᱟᱹᱣᱮᱜᱼᱟ ᱥᱮ ᱪᱮᱫ ᱞᱮᱠᱟ? ᱚᱲᱟᱜ ᱦᱚᱲ ᱫᱚ ᱡᱚᱛᱚ ᱜᱮ ᱠᱩᱥᱤ ᱜᱮ, ᱟᱹᱰᱤ ᱥᱟᱯᱳᱨᱴ ᱠᱚ ᱤᱢᱟᱹᱧᱟ᱾ ᱵᱮᱥ, ᱵᱮᱥ᱾ ᱟᱫᱚ ᱚᱱᱠᱟ ᱟᱞᱮ ᱢᱟ ᱚᱱᱠᱟ ᱯᱩᱭᱥᱟᱹ ᱯᱚᱛᱨᱚ ᱠᱚ ᱵᱟᱹᱱᱩᱜᱼᱟ, ᱮᱱᱠᱷᱟᱱ ᱥᱮᱨᱮᱧ ᱦᱚᱸ ᱚᱱᱠᱟ ᱵᱟᱹᱞᱤᱧ ᱪᱮᱫ ᱟᱠᱟᱱᱟ᱾ ᱟᱪᱪᱷᱟ, ᱟᱪᱪᱷᱟ, ᱟᱪᱪᱷᱟ᱾ ᱟᱹᱰᱤ ᱱᱟᱯᱟᱭ ᱠᱟᱛᱷᱟ᱾ ᱚᱱᱟ ᱫᱚ ᱥᱟᱹᱨᱤ ᱠᱟᱛᱷᱟ ᱠᱟᱱ ᱜᱮᱭᱟ᱾ ᱡᱟᱹᱥᱛᱤ ᱠᱟᱭ ᱟᱵᱚ ᱢᱟᱱᱮ ᱟᱹᱫᱤᱵᱟᱹᱥᱤ ᱥᱟᱱᱛᱟᱲ ᱦᱚᱲ ᱠᱚᱫᱚ ᱢᱟᱱᱮ ᱱᱚᱜᱼᱚ ᱱᱚᱣᱟ ᱢᱤᱫᱴᱟᱝ ᱯᱨᱚᱵᱞᱮᱢ ᱠᱟᱱᱟ, ᱮᱴᱠᱮᱴᱚᱬᱮ ᱠᱟᱱᱟ, ᱚᱨᱛᱷᱚᱱᱳᱭᱛᱤᱠ ᱥᱮ ᱵᱟᱝᱠᱷᱟᱱ ᱚᱠᱚᱭ ᱟᱨᱦᱚᱸ ᱴᱟᱠᱟ ᱯᱩᱭᱥᱟᱹ ᱢᱮᱱᱟᱜ ᱛᱟᱭ ᱠᱷᱟᱱ ᱩᱱᱤ ᱟᱨᱦᱚᱸ ᱟᱡᱟᱜ ᱩᱱᱟᱹᱜ ᱴᱮᱞᱮᱱᱴ ᱵᱟᱝ ᱛᱟᱦᱮᱱ ᱛᱟᱠᱚᱣᱟ᱾ ᱛᱮᱦᱮᱧ ᱟᱢ ᱱᱚᱜᱼᱚᱭ ᱡᱮ ᱱᱩᱱᱟᱹᱜ ᱵᱷᱟᱹᱜᱤᱢ ᱥᱮᱨᱮᱧᱟ ᱵᱤᱱᱟᱹ ᱯᱨᱮᱠᱴᱤᱥ ᱛᱮ, ᱱᱩᱱᱟᱹᱜ ᱥᱠᱤᱞ ᱨᱮᱱᱟᱜ ᱯᱟᱠᱟᱲ ᱢᱮᱱᱟᱜ ᱛᱟᱢᱟ, ᱟᱹᱰᱤ ᱜᱮ ᱥᱟᱨᱦᱟᱣᱟᱱ ᱠᱟᱛᱷᱟ ᱠᱟᱱᱟ᱾ ᱟᱸᱥ ᱫᱚ ᱦᱩᱭᱩᱜᱼᱟ ᱟᱵᱚᱨᱮ ᱥᱟᱱᱛᱟᱲ ᱨᱮ ᱡᱟᱦᱟᱸ ᱛᱤᱱᱟᱹᱜ ᱜᱮ ᱱᱚᱝᱠᱟ ᱴᱮᱞᱮᱱᱴᱮᱰ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱢᱮᱱᱟᱜ ᱠᱚᱣᱟ, ᱩᱱᱠᱩ ᱡᱟᱛᱮ ᱥᱟᱢᱟᱝ ᱠᱚ ᱦᱤᱡᱩᱜ ᱛᱟᱵᱚᱱ ᱢᱟ, ᱥᱮ ᱥᱟᱢᱟᱝ ᱠᱚ ᱦᱮᱡ ᱠᱟᱛᱮ ᱵᱷᱟᱹᱜᱤ ᱯᱟᱨᱯᱷᱚᱨᱢ ᱫᱟᱲᱮᱭᱟᱜ ᱢᱟ ᱯᱮ, ᱥᱮ ᱵᱷᱟᱹᱜᱤ ᱡᱟᱭᱜᱟ ᱨᱮ ᱪᱟᱞᱟᱜ ᱢᱟ, ᱛᱟᱦᱚᱞᱮ ᱠᱷᱟᱱ ᱡᱷᱚᱛᱚᱣᱟᱜ ᱥᱟᱢᱮᱞᱟᱭ ᱛᱮ ᱞᱟᱦᱟᱜ ᱟᱹᱰᱤ ᱱᱟᱯᱟᱭ ᱡᱤᱱᱤᱥ ᱠᱟᱱᱟ᱾ ᱛᱚ ᱴᱷᱤᱠ ᱜᱮᱭᱟ, ᱠᱩᱥᱤᱧ ᱵᱩᱡᱷᱟᱹᱣ ᱠᱮᱜᱼᱟ ᱟᱯᱮ ᱯᱷᱮᱢᱤᱞᱤ ᱨᱮᱦᱚᱸ ᱟᱢᱟᱜ ᱥᱮᱨᱮᱧ ᱤᱫᱤ ᱠᱟᱛᱮ ᱡᱷᱚᱛᱚ ᱦᱚᱲ ᱠᱩᱥᱤ ᱢᱮᱱᱟᱜ ᱠᱚᱣᱟ᱾ ᱯᱟᱹᱦᱤᱞ ᱢᱚᱱᱳᱵᱷᱟᱵ ᱦᱚᱲ ᱠᱚ ᱛᱟᱦᱮᱱ ᱜᱮᱭᱟ ᱛᱚ, ᱡᱮᱞᱮᱠᱟ ᱦᱩᱭᱩᱜ ᱠᱟᱱᱟ ᱥᱮᱨᱮᱧᱮᱜᱼᱟᱭ, ᱥᱮᱨᱮᱧ ᱠᱚᱫᱚ ᱵᱷᱟᱹᱜᱤ ᱡᱤᱱᱤᱥ ᱵᱟᱝ ᱠᱟᱱᱟ, ᱫᱤᱥᱚᱢ ᱦᱚᱲ ᱠᱚ ᱧᱮᱧᱮᱞᱟ, ᱟᱹᱰᱤ ᱨᱚᱠᱚᱢ ᱦᱚᱲ ᱠᱚ ᱞᱟᱹᱭ ᱜᱮᱭᱟ ᱥᱮ᱾ ᱛᱚ ᱚᱱᱟ ᱠᱷᱚᱱᱟᱜ ᱛᱮᱦᱮᱧ ᱡᱩᱜᱽ ᱵᱚᱫᱚᱞ ᱟᱠᱟᱱᱟ, ᱛᱮᱦᱮᱧ ᱟᱵᱚ ᱪᱤᱠᱟᱹᱛᱮ ᱥᱟᱢᱟᱝ ᱥᱮᱱ ᱪᱟᱞᱟᱜ ᱟᱵᱚᱱ ᱚᱱᱟ ᱵᱚᱱ ᱦᱩᱫᱤᱥᱟ᱾ ᱛᱚ ᱚᱱᱟ ᱞᱟᱹᱜᱤᱫ ᱛᱮ ᱟᱯᱮ ᱯᱷᱮᱢᱤᱞᱤ ᱨᱮ ᱥᱟᱱᱟᱢ ᱢᱮᱢᱵᱟᱨᱥ ᱠᱚ ᱟᱹᱰᱤ ᱟᱹᱰᱤ ᱥᱟᱨᱦᱟᱣ ᱤᱧ ᱪᱟᱞ ᱟᱠᱚᱣᱟ᱾ ᱛᱚ ᱴᱷᱤᱠ ᱜᱮᱭᱟ, ᱱᱚᱝᱠᱟ ᱜᱮ ᱪᱟᱹᱞᱩ ᱤᱫᱤ ᱢᱮ᱾ ᱟᱨ ᱱᱤᱛᱚᱜ ᱛᱤᱱᱟᱹᱜ ᱜᱮ ᱠᱚᱢᱯᱤᱴᱤᱥᱟᱱ ᱞᱟᱦᱟ ᱥᱮᱱ ᱪᱟᱞᱟᱣ ᱤᱫᱤᱜᱼᱟ, ᱢᱤᱫᱴᱟᱝ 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 ᱪᱮᱞᱮᱧᱡᱽ ᱦᱮᱡ ᱤᱫᱤᱜᱼᱟ, ᱚᱱᱟ ᱠᱚ ᱡᱟᱛᱮ ᱳᱵᱷᱟᱨᱠᱟᱢ ᱨᱮᱱᱟᱜ ᱠᱩᱨᱩᱢᱩᱴᱩ ᱛᱟᱦᱮᱱ ᱢᱟ, ᱪᱮᱥᱴᱟ ᱛᱟᱦᱮᱱ ᱢᱟ, ᱴᱷᱤᱠ ᱜᱮᱭᱟ? ᱛᱚ ᱴᱷᱤᱠ ᱜᱮᱭᱟ, ᱟᱫᱚ ᱵᱟᱝ ᱵᱤᱞᱚᱢ ᱠᱟᱛᱮ, ᱚᱠᱟ ᱥᱮᱨᱮᱧ ᱯᱟᱨᱯᱷᱚᱨᱢ ᱞᱟᱹᱜᱤᱫ ᱮᱢ, ᱢᱟᱱᱮ ᱚᱠᱟ ᱥᱮᱨᱮᱧ ᱥᱮᱨᱮᱧ ᱨᱮᱱᱟᱜ ᱮᱢ ᱴᱷᱤᱠ ᱴᱷᱟᱹᱣᱠᱟᱹ ᱟᱠᱟᱫᱼᱟ? ᱛᱮᱦᱮᱧ ᱫᱚ ᱜᱚᱢᱠᱮ ᱟᱢᱜᱮ ᱥᱤᱨᱡᱚᱱᱤᱭᱟᱹ ᱞᱤᱧ ᱯᱟᱨᱯᱷᱚᱨᱢᱟ᱾ ᱵᱟᱦ, ᱟᱹᱰᱤ ᱱᱟᱯᱟᱭ ᱥᱮᱨᱮᱧ᱾ ᱪᱚᱞᱚ, ᱵᱮᱥ ᱴᱷᱤᱠ, ᱢᱟᱱᱮ ᱚᱱᱛᱚᱨ ᱠᱷᱚᱱ ᱵᱮᱥ ᱴᱷᱤᱠ ᱯᱟᱨᱯᱷᱚᱨᱢ ᱢᱮ, ᱮᱛᱚᱦᱚᱵ ᱢᱮ ᱢᱟ᱾ ᱟᱢᱜᱮ ᱥᱤᱨᱡᱚᱱᱤᱭᱟᱹ ᱤᱧᱤᱡ ᱡᱟᱱᱟᱢᱤᱭᱟᱹ, ᱟᱢᱜᱮ ᱥᱤᱨᱡᱚᱱᱤᱭᱟᱹ ᱤᱧᱤᱡ ᱡᱟᱱᱟᱢᱤᱭᱟᱹ, ᱟᱢᱜᱮ ᱛᱚᱵᱟ ᱟᱫᱷᱟ ᱡᱤᱣᱤ ᱵᱷᱟᱜᱟᱨᱤᱭᱟᱹ, ᱢᱮᱫ ᱢᱟᱨᱥᱟᱞ ᱡᱤᱭᱚᱱ ᱰᱟᱦᱟᱨ ᱟᱹᱭᱩᱨᱤᱭᱟᱹ, ᱤᱧ ᱜᱮ ᱡᱟᱱᱟᱢᱤᱭᱟᱹ, ᱟᱢᱤᱡ ᱡᱚᱛᱚᱱᱤᱭᱟᱹ, ᱤᱧ ᱜᱮ ᱡᱟᱱᱟᱢᱤᱭᱟᱹ, ᱟᱢᱤᱡ ᱡᱚᱛᱚᱱᱤᱭᱟᱹ᱾ ᱟᱢ ᱜᱮ ᱵᱤᱴᱤ ᱟᱫᱷᱟ ᱡᱩᱲᱩ ᱵᱷᱟᱜᱟᱨᱤᱭᱟᱹ, ᱟᱢᱟᱜ ᱟᱹᱠᱷᱤᱨ ᱢᱟᱨᱥᱟᱞ ᱰᱟᱦᱟᱨ ᱟᱹᱭᱩᱨᱤᱭᱟᱹ, ᱟᱢ ᱜᱮ ᱥᱤᱨᱡᱚᱱᱤᱭᱟᱹ, ᱤᱧᱤᱡ ᱡᱟᱱᱟᱢᱤᱭᱟᱹ, ᱤᱧ ᱜᱮ ᱡᱟᱱᱟᱢᱤᱭᱟᱹ, ᱟᱢᱤᱡ ᱡᱚᱛᱚᱱᱤᱭᱟᱹ᱾ ᱵᱟᱦᱟ ᱞᱮᱠᱟᱧ ᱵᱟᱦᱟ ᱞᱮᱱᱟ ᱵᱟ ᱟᱢᱟᱜ ᱫᱟᱲᱮ ᱛᱮ, ᱯᱟᱹᱨ ᱥᱟᱱᱟᱢ ᱠᱚᱯᱮ ᱠᱷᱚᱡ ᱞᱮᱱᱟ ᱵᱟ ᱤᱧ ᱫᱚ ᱵᱮᱴᱟ ᱜᱮ᱾ ᱵᱟᱹᱧ ᱛᱟᱠᱟᱫ ᱢᱟᱨᱥᱟᱞ ᱠᱤ ᱵᱟᱹᱠᱩᱞ ᱵᱷᱤᱛᱟᱹ ᱫᱚ, ᱵᱩᱨᱩᱱ ᱰᱤᱜᱤᱨ ᱡᱤᱣᱤ ᱞᱟᱲᱮᱡ ᱟᱢᱤᱡ ᱜᱚᱨᱚᱵ ᱫᱚ᱾ ᱟᱢ ᱫᱚ ᱤᱧᱤᱡ ᱨᱟᱹᱥᱠᱟᱹ ᱞᱟᱸᱫᱟ ᱫᱩᱞᱟᱹᱲ ᱨᱤᱱᱤᱡ ᱜᱮ, ᱥᱚᱦᱟᱜᱽ ᱨᱤᱱᱤᱡ ᱥᱟᱫᱷᱮᱨ ᱵᱤᱴᱤ ᱥᱩᱞᱩᱠ ᱛᱤᱱᱤᱡ ᱜᱮ᱾ ᱵᱟᱢ ᱛᱟᱠᱟᱫ ᱢᱟᱨᱥᱟᱞ ᱛᱤᱧ ᱡᱤᱣᱤ ᱡᱟᱦᱮᱨ ᱫᱚ, ᱥᱮᱛᱟᱜ ᱥᱤᱸᱜᱟᱹᱲ ᱤᱧᱟᱜ ᱢᱮᱫ ᱨᱮ ᱟᱢ ᱜᱮ ᱢᱩᱱᱤ ᱫᱚ᱾ ᱟᱢ ᱜᱮ ᱥᱤᱨᱡᱚᱱᱤᱭᱟᱹ, ᱤᱧᱤᱡ ᱡᱟᱱᱟᱢᱤᱭᱟᱹ, ᱤᱧ ᱜᱮ ᱡᱟᱱᱟᱢᱤᱭᱟᱹ, ᱟᱢᱤᱡ ᱡᱚᱛᱚᱱᱤᱭᱟᱹ᱾ ᱦᱳ, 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 ᱟᱦᱟ᱾ ᱤᱧᱟᱜ ᱡᱟᱱᱟᱢ ᱵᱟᱝ ᱫᱚ ᱮᱵᱟ ᱟᱢ ᱜᱮ ᱢᱚᱦᱚᱛ ᱫᱚ, ᱤᱠᱤᱞ ᱥᱤᱠᱤᱞ ᱠᱷᱤᱞᱰᱩ ᱠᱷᱮᱞᱳᱰᱤᱭᱟᱹ ᱫᱚ, ᱨᱟᱜ ᱞᱟᱸᱫᱟ ᱥᱩᱠ ᱫᱩᱠ ᱨᱮ ᱵᱟ ᱥᱚᱦᱟᱜᱤᱭᱟᱹ ᱟᱢ᱾ ᱛᱟᱲᱟᱢ ᱯᱤᱪᱷᱤ ᱛᱚᱦᱚᱫ ᱦᱟᱲᱟᱜ ᱥᱩᱫᱷᱟᱹᱨᱤᱭᱟᱹ ᱟᱢ᱾ ᱟᱢ ᱜᱮ ᱤᱧᱤᱡ ᱵᱮᱴᱟ ᱵᱤᱴᱤ ᱥᱚᱦᱨ ᱯᱷᱩᱨᱠᱟᱹ ᱤᱯᱤᱞ, ᱫᱤᱜᱤ ᱢᱤᱜᱤ ᱢᱟᱨᱥᱟᱞ ᱛᱤᱧ ᱥᱟᱶᱛᱟ ᱥᱟᱹᱲᱤᱢ ᱨᱤᱢᱤᱞ᱾ ᱟᱢ ᱜᱮ ᱤᱧᱤᱡ ᱨᱟᱢᱩᱛᱷᱤ ᱟᱹᱠᱤᱨ ᱟᱜᱟᱢ ᱛᱤᱧ, ᱩᱥᱩᱞ ᱵᱩᱨᱩ ᱩᱥᱩᱞᱚᱜ ᱢᱮ ᱠᱩᱠᱢᱩ ᱥᱟᱹᱨᱤ ᱛᱤᱧ᱾ ᱟᱹᱰᱤ ᱱᱟᱯᱟᱭ, ᱟᱢᱟᱜ ᱢᱟ ᱵᱚᱨᱟᱵᱚᱨ ᱢᱟᱲᱟᱝ ᱦᱚᱸ ᱟᱸᱡᱚᱢ ᱟᱠᱟᱱᱟ, ᱵᱮᱥ ᱜᱮᱢ ᱥᱮᱨᱮᱧᱮᱜᱼᱟ ᱥᱮᱨᱮᱧ ᱢᱟ᱾ ᱟᱨ ᱟᱢ ᱡᱮᱦᱮᱛᱩ ᱟᱢ ᱵᱷᱟᱹᱜᱤᱢ ᱥᱮᱨᱮᱧᱮᱫ ᱜᱮᱭᱟ, ᱱᱚᱣᱟ ᱢᱤᱫᱴᱟᱝ ᱟᱢᱟᱜ ᱡᱮᱦᱮᱛᱩ ᱢᱟᱱᱮ ᱡᱟᱦᱟᱸ ᱚᱱᱟᱨᱮ ᱠᱟᱹᱴᱤᱡ ᱠᱟᱹᱴᱤᱡ ᱠᱟᱹᱢᱤ ᱠᱚ ᱮᱢ ᱟᱠᱟᱱᱟ, ᱚᱱᱟ ᱠᱚ ᱢᱟᱱᱮ ᱟᱨ ᱠᱟᱹᱴᱤᱡ ᱮᱢ ᱛᱩᱞᱟᱹᱣᱟᱜ ᱠᱷᱟᱱ ᱵᱷᱟᱹᱜᱤ᱾ ᱠᱤᱪᱷᱩ ᱜᱟᱱ ᱡᱤᱱᱤᱥ ᱟᱢ ᱛᱮᱢ ᱮᱢ ᱟᱠᱟᱫ ᱜᱮᱭᱟ, ᱢᱤᱫᱴᱟᱝ ᱵᱟᱨᱭᱟ ᱠᱟᱹᱢᱤ ᱟᱢ ᱱᱤᱡᱮ ᱛᱮᱫ ᱛᱮᱢ ᱮᱢ ᱟᱠᱟᱫ ᱜᱮᱭᱟ, ᱚᱱᱟ ᱱᱟᱯᱟᱭ ᱡᱤᱱᱤᱥ᱾ ᱟᱨ ᱱᱚᱣᱟ ᱨᱮᱦᱚᱸ ᱠᱤᱪᱷᱩ ᱜᱟᱱ ᱰᱤᱴᱮᱞᱤᱝ ᱢᱮᱱᱟᱜᱼᱟ, ᱚᱱᱟ ᱟᱢ ᱴᱷᱮᱱ ᱫᱚ ᱡᱟᱹᱥᱛᱤ ᱧᱚᱜ ᱟᱸᱥ ᱫᱚᱦᱚ ᱜᱟᱱᱚᱜᱼᱟ, ᱟᱨ ᱠᱟᱹᱴᱤᱡ ᱰᱤᱴᱮᱞᱤᱝ ᱠᱚᱨᱟᱣ ᱞᱮᱠᱷᱟᱱ ᱟᱹᱰᱤ ᱵᱮᱴᱟᱨᱚᱜᱼᱟ᱾ ᱪᱮᱫᱟᱜ ᱥᱮ ᱜᱟᱱᱮᱜ ᱟᱢ, ᱛᱚ ᱚᱱᱟ ᱡᱟᱭᱜᱟᱴᱟᱜ ᱟᱢ ᱴᱷᱮᱱ ᱟᱨ ᱠᱟᱹᱴᱤᱡ ᱮᱠᱥᱯᱮᱠᱴ ᱛᱟᱦᱮᱱᱟ ᱟᱯᱱᱟᱨᱟᱜ, ᱡᱮ ᱟᱢ ᱚᱱᱟ ᱠᱚ ᱟᱨᱦᱚᱸ ᱰᱤᱴᱮᱞᱤᱝ ᱧᱚᱜ ᱮᱢ ᱠᱚᱨᱟᱣᱟ᱾ ᱱᱮᱠᱥᱴ ᱴᱟᱭᱤᱢ ᱡᱩᱫᱤ ᱫᱟᱣ ᱠᱚᱢ ᱧᱟᱢᱟ, ᱚᱱᱟ ᱠᱚ ᱡᱟᱦᱟᱸ ᱥᱮᱨᱮᱧ ᱜᱮᱢ ᱛᱩᱞᱟᱹᱣᱟ, ᱰᱤᱴᱮᱞᱤᱝ ᱧᱚᱜ ᱮᱢ ᱠᱚᱨᱟᱣ ᱞᱮᱠᱷᱟᱱ ᱩᱱᱟᱹᱜ ᱱᱟᱯᱟᱭᱚᱜᱼᱟ᱾ ᱴᱷᱤᱠ ᱜᱮᱭᱟ, ᱳᱵᱷᱟᱨᱚᱞ ᱟᱹᱰᱤ ᱱᱟᱯᱟᱭ᱾ ᱵᱟᱹᱭ ᱵᱟᱹᱭ ᱛᱮ ᱱᱚᱣᱟ ᱥᱳ ᱢᱩᱪᱟᱹᱫ ᱥᱮᱱ ᱟᱹᱜᱩ ᱦᱩᱭᱩᱜᱼᱟ᱾ ᱥᱟᱱᱟᱢ ᱠᱚᱜᱮ ᱚᱲᱟᱜ ᱨᱮ ᱡᱷᱚᱛᱚ ᱦᱚᱲ ᱢᱮᱢᱵᱟᱨᱥ ᱠᱚ ᱢᱮᱱᱟᱜ ᱠᱚᱣᱟ, ᱱᱟᱯᱟᱭ ᱨᱮ ᱛᱟᱦᱮᱱ ᱛᱟᱵᱚᱱ ᱯᱮ, ᱥᱟᱶᱛᱮ ᱟᱢ ᱦᱚᱸ ᱱᱟᱯᱟᱭ ᱨᱮ ᱛᱟᱦᱮᱱ ᱢᱮ᱾ ᱦᱚᱲᱢᱚ ᱦᱚᱸ ᱠᱟᱹᱴᱤᱡ ᱠᱷᱮᱭᱟᱞ ᱫᱚᱦᱚ ᱫᱚᱨᱠᱟᱨ ᱠᱟᱱᱟ, ᱚᱱᱟ ᱠᱚᱦᱚᱸ ᱢᱮᱱᱴᱮᱱ ᱨᱮ ᱛᱟᱦᱮᱱ ᱢᱟ᱾ ᱟᱨ ᱥᱟᱶ ᱥᱟᱶᱛᱮ ᱥᱟᱱᱟᱢ ᱧᱮᱧᱮᱞᱤᱭᱟᱹ ᱠᱚ ᱡᱷᱚᱛᱚ ᱦᱚᱲ ᱜᱮ ᱱᱟᱯᱟᱭ ᱨᱮᱵᱚᱱ ᱛᱟᱦᱮᱱ ᱢᱟ᱾ ᱤᱱᱟᱹᱜᱮ ᱢᱮᱱ ᱠᱟᱛᱮ ᱛᱮᱦᱮᱧᱟᱜ ᱥᱳ ᱱᱚᱰᱮ ᱜᱮᱵᱚᱱ ᱢᱩᱪᱟᱹᱫᱟ᱾ ᱢᱟ ᱮᱱᱠᱷᱟᱱ ᱡᱚᱦᱟᱨ ᱜᱮ᱾